ᱚᱸᱰᱮ ᱜᱚᱢᱠᱮ ᱦᱚᱸᱭ ᱩᱰᱩᱠᱚᱜᱼᱟ, ᱩᱱᱤ ᱦᱚᱸᱭ ᱩᱥᱠᱩᱥᱩᱜ ᱠᱟᱱᱟ, ᱤᱧ ᱦᱚᱸᱧ ᱩᱥᱠᱩᱥᱩᱜ ᱠᱟᱱᱟ, ᱤᱧ ᱦᱚᱸᱧ ᱪᱟᱞᱟᱜ ᱞᱟᱹᱜᱤᱫ᱾ ᱛᱚ ᱱᱤᱭᱟᱹ ᱫᱚ ᱪᱮᱫ ᱪᱟᱸᱫᱳ ᱠᱟᱱᱟ? ᱡᱩᱞᱟᱭ᱾ ᱡᱩᱞᱟᱭ ᱨᱮ ᱛᱤᱱᱟᱹᱜ ᱛᱟᱹᱨᱤᱠᱷ ᱠᱟᱱᱟ ᱛᱮᱦᱮᱧ? 12 ᱛᱟᱹᱨᱤᱠᱷ᱾ 12 ᱛᱟᱹᱨᱤᱠᱷ᱾ ᱟᱜᱚᱥᱴ ᱵᱷᱤᱛᱤᱨ ᱨᱮ ᱱᱚᱣᱟ ᱠᱟᱹᱢᱤ ᱟᱵᱚᱣᱟᱜ ᱠᱚᱨᱟᱣ ᱞᱟᱹᱠᱛᱤ ᱢᱮᱱᱟᱜᱼᱟ᱾ ᱟᱜᱚᱥᱴ ᱵᱷᱤᱛᱤᱨ ᱨᱮ ᱠᱚᱨᱟᱣ ᱨᱮᱱᱟᱜ ᱞᱟᱹᱠᱛᱤ ᱢᱮᱱᱟᱜᱼᱟ᱾ ᱱᱤᱭᱟᱹ ᱫᱚ 20 ᱛᱟᱹᱨᱤᱠᱷ᱾ 20 ᱛᱟᱹᱨᱤᱠᱷ ᱪᱮᱫ ᱵᱟᱨ ᱧᱩᱨᱩᱜ ᱠᱟᱱᱟ, ᱵᱷᱟᱹᱵᱤᱭᱟ ᱛᱟᱵᱚᱱ ᱯᱮ? ᱥᱳᱢᱵᱟᱨ᱾ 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 ᱟᱨ 21 ᱛᱟᱹᱨᱤᱠᱷ ᱢᱚᱝᱜᱚᱞᱵᱟᱨ᱾ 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 ᱱᱚᱣᱟ 21 ᱛᱟᱹᱨᱤᱠᱷ ᱨᱮ ᱟᱵᱚ ᱥᱤᱫᱩ ᱠᱟᱹᱱᱦᱩ ᱢᱳᱲ ᱠᱷᱚᱱ ᱯᱟᱸᱪ ᱢᱟᱴᱟ ᱫᱷᱟᱹᱵᱤᱡ ᱟᱵᱚ ᱨᱟᱸᱜᱟᱣᱱᱟ ᱛᱟᱲᱟᱢ ᱨᱮᱱᱟᱜ ᱞᱟᱹᱠᱛᱤ ᱢᱮᱱᱟᱜᱼᱟ᱾ ᱛᱤᱱᱟᱹᱜ ᱜᱟᱱ ᱵᱚᱱ ᱥᱮᱴᱮᱨ ᱫᱟᱲᱮᱭᱟᱜᱼᱟ? ᱱᱚᱣᱟ ᱵᱤᱠᱠᱷᱳᱵᱷ ᱯᱨᱚᱫᱚᱨᱥᱚᱱ ᱨᱮ ᱛᱤᱱᱟᱹᱜ ᱜᱟᱱ ᱵᱚᱱ ᱥᱮᱴᱮᱨ ᱫᱟᱲᱮᱭᱟᱜᱼᱟ? ᱜᱚᱢᱠᱮ, ᱥᱟᱱᱟᱢ ᱠᱚᱜᱮ ᱥᱚᱦᱚᱨ ᱨᱮ ᱪᱮᱥᱴᱟᱭᱟ᱾ 21 ᱛᱟᱹᱨᱤᱠᱷ ᱡᱟᱦᱟᱱᱟᱜ ᱠᱚᱞᱮᱡᱽ, ᱤᱭᱩᱱᱤᱵᱷᱟᱨᱥᱤᱴᱤ ᱨᱮ ᱚᱱᱠᱟᱱᱟᱜ ᱠᱳᱱᱳ ᱠᱚᱨᱢᱚᱥᱩᱪᱤ ᱢᱮᱱᱟᱜ ᱛᱟᱵᱚᱱ? ᱚᱱᱠᱟᱱᱟᱜ ᱵᱤᱱᱤᱰ, ᱱᱚᱝᱠᱟᱱᱟᱜ ᱠᱤᱪᱷᱩ ᱢᱮᱱᱟᱜ ᱛᱟᱵᱚᱱ? ᱯᱚᱨᱤᱠᱠᱷᱟ ᱢᱮᱱᱟᱜᱼᱟ᱾ ᱠᱤᱪᱷᱩ ᱥᱮᱢ ᱠᱚᱣᱟᱜ, ᱠᱤᱪᱷᱩ ᱥᱮᱢ ᱠᱚᱣᱟᱜ᱾ ᱢᱟᱱᱮ ᱡᱚᱛᱚ ᱫᱚ ᱵᱟᱝ, ᱠᱤᱪᱷᱩ ᱜᱚᱴᱟᱝ ᱥᱮᱢ ᱠᱚᱣᱟᱜ᱾ College, UG. First semester. First semester. First semester PG. PG first semester. PG ᱦᱚᱸ ᱢᱮᱱᱟᱜᱼᱟ᱾ ᱵᱮᱸᱠᱩᱲᱟ ᱤᱭᱩᱱᱤᱵᱷᱟᱨᱥᱤᱴᱤ ᱨᱮᱫᱚ ᱮᱠᱡᱟᱢ ᱪᱟᱞᱟᱜ ᱠᱟᱱᱟ ᱥᱮ? ᱚᱠᱟ ᱦᱤᱞᱳᱜ ᱢᱩᱪᱟᱹᱫᱚᱜ ᱠᱟᱱᱟ? 27 ᱛᱟᱹᱨᱤᱠᱷ᱾ 27 ᱛᱟᱹᱨᱤᱠᱷ PG first, third, second ᱥᱮᱢ᱾ ᱟᱨ ᱟᱵᱚ ᱱᱚᱰᱮ ᱵᱤᱫᱽᱫᱟᱥᱟᱜᱚᱨ ᱟᱨ ᱱᱚᱣᱟ ᱡᱷᱟᱲᱜᱨᱟᱢ? ᱤᱱᱠᱟᱹ ᱚᱸᱰᱮ ᱫᱚ 29 ᱛᱟᱹᱨᱤᱠᱷ ᱪᱟᱵᱟᱜ ᱠᱟᱱ ᱨᱮᱦᱚᱸ, ᱢᱟᱱᱮ ᱰᱮᱴ ᱴᱟ ᱫᱚ ᱯᱩᱨᱟᱹ ᱜᱮᱯ ᱜᱮᱭᱟ ᱚᱸᱰᱮ ᱫᱚ᱾ 13 ᱛᱟᱹᱨᱤᱠᱷ ᱞᱟᱹᱭ ᱛᱮ, ᱟᱫᱚ ᱮᱠᱟᱞ 27 ᱟᱨ 29 ᱛᱟᱹᱨᱤᱠᱷ ᱦᱩᱭᱩᱜᱼᱟ᱾ ᱟᱵᱚᱣᱟᱜ 21 ᱛᱟᱹᱨᱤᱠᱷ ᱨᱮ ᱠᱳᱱᱳ ᱚᱱᱠᱟᱱᱟᱜ ᱥᱚᱢᱚᱥᱥᱟ ᱦᱩᱭ ᱫᱟᱲᱮᱭᱟᱜᱼᱟ ᱜᱚᱢᱠᱮ? ᱥᱚᱢᱚᱥᱥᱟ ᱦᱩᱭ ᱫᱟᱲᱮᱭᱟᱜᱼᱟ? 21 ᱫᱚ ᱰᱮᱴ ᱫᱚ ᱦᱟᱸᱜ ᱵᱟᱹᱱᱩᱜᱼᱟ, UG ᱨᱮᱫᱚ ᱧᱮᱞ ᱵᱟᱲᱟᱭᱟ᱾ UG ᱨᱮᱫᱚ ᱵᱟᱹᱱᱩᱜᱼᱟ, PG ᱨᱮ ᱡᱩᱫᱤ ᱢᱮᱱᱟᱜᱼᱟ᱾ PG ᱨᱮᱫᱚ ᱵᱟᱹᱱᱩᱜᱼᱟ᱾ ᱵᱟᱹᱱᱩᱜᱼᱟ, ᱱᱳᱴᱤᱥ ᱵᱟᱹᱱᱩᱜᱼᱟ᱾ ᱟᱵᱚᱨᱮᱱ ᱯᱟᱹᱴᱷᱩᱣᱟᱹ ᱠᱚ ᱠᱚᱢ ᱫᱟᱲᱮᱭᱟᱜᱼᱟ, ᱢᱤᱱᱤᱢᱟᱢ 100 ᱪᱮᱛᱟᱱ ᱯᱟᱹᱴᱷᱩᱣᱟᱹ ᱠᱚ ᱛᱟᱦᱮᱸ ᱫᱟᱲᱮᱭᱟᱜᱼᱟ ᱛᱚ? ᱦᱮᱸ, ᱜᱚᱢᱠᱮ, ᱩᱱᱟᱹᱜ ᱜᱟᱱ ᱫᱚ᱾ ᱠᱟᱨᱚᱱ ᱟᱯᱮ ᱠᱚ ᱠᱩᱞᱤ ᱨᱮᱱᱟᱜ ᱠᱟᱨᱚᱱ ᱜᱮ ᱱᱚᱣᱟ ᱠᱟᱱ ᱛᱟᱵᱚᱱᱟ, ᱠᱟᱨᱚᱱ ᱞᱟᱹᱲᱦᱟᱹᱭ ᱫᱚ ᱡᱷᱚᱛᱚ ᱜᱮ ᱟᱯᱮ ᱠᱚ ᱟᱛᱮ᱾ ᱡᱟᱦᱟᱸ ᱛᱤᱱᱟᱹᱜ ᱟᱵᱚᱨᱮᱱ ᱜᱟᱹᱠᱷᱩᱲᱟᱱ ᱜᱚᱢᱠᱮ ᱠᱚᱠᱚ ᱛᱟᱦᱮᱱᱟ, ᱛᱟᱦᱮᱱᱟᱠᱚ, ᱢᱮᱱᱠᱷᱟᱱ ᱯᱷᱮᱥ ᱫᱚ ᱟᱯᱮ ᱠᱚᱣᱟᱜ ᱠᱟᱱᱟ᱾ ᱚᱱᱟᱛᱮ ᱟᱯᱮ ᱠᱚᱣᱟᱜ ᱚᱱᱟ ᱫᱤᱱ ᱠᱚᱨᱮ ᱠᱚᱞᱮᱡᱽ ᱨᱮ ᱪᱮᱫ ᱢᱮᱱᱟᱜᱼᱟ ᱵᱟᱹᱱᱩᱜᱼᱟ, ᱟᱞᱮ ᱠᱚᱫᱚ ᱵᱟᱞᱮ ᱵᱩᱡᱟ᱾ 21 ᱛᱟᱹᱨᱤᱠᱷ ᱡᱩᱫᱤ ᱡᱟᱦᱟᱱᱟᱜ ᱵᱟᱹᱱᱩᱜ ᱠᱷᱟᱱ, ᱡᱩᱫᱤ ᱚᱱᱠᱟᱱᱟᱜ ᱮᱴᱠᱮᱴᱚᱬᱮ ᱵᱟᱝ ᱠᱟᱱ ᱠᱷᱟᱱ, ᱛᱟᱦᱚᱞᱮ ᱡᱮᱦᱮᱛᱩ ᱡᱩᱞᱟᱭ ᱚᱞᱤᱢᱯᱤᱠ ᱢᱩᱪᱟᱹᱫᱚᱜ ᱠᱟᱱᱟ, ᱢᱤᱫᱴᱮᱱ ᱜᱚᱵᱷᱚᱨᱱᱢᱮᱱᱴ ᱴᱷᱮᱱ ᱢᱤᱫᱴᱮᱱ ᱵᱟᱨᱛᱟ ᱮᱢ ᱨᱮᱱᱟᱜ ᱞᱟᱹᱠᱛᱤ ᱢᱮᱱᱟᱜᱼᱟ ᱡᱮ ᱟᱵᱚᱣᱟᱜ ᱥᱚᱢᱚᱥᱥᱟ ᱪᱮᱫ? ᱯᱷᱳᱱ ᱛᱮ ᱨᱚᱯᱚᱲ ᱦᱩᱭᱩᱜᱼᱟ᱾ ᱡᱮ ᱱᱩᱱᱟᱹᱜ ᱫᱤᱱ 2024 ᱠᱷᱚᱱᱟᱜ 2026 ᱫᱷᱟᱹᱵᱤᱡ ᱛᱮ ᱟᱵᱚ ᱡᱟᱦᱟᱸ ᱠᱚ ᱵᱚᱧᱪᱤᱛᱚ ᱟᱠᱟᱫ ᱵᱚᱱᱟ, ᱱᱚᱣᱟ ᱵᱤᱠᱠᱷᱳᱵᱷ ᱯᱨᱚᱫᱚᱨᱥᱚᱱ ᱜᱮ ᱦᱩᱭᱩᱜ ᱠᱟᱱᱟ ᱩᱱ ᱦᱤᱞᱳᱜᱟᱜ ᱠᱚᱨᱢᱚᱥᱩᱪᱤ᱾ ᱛᱚ ᱩᱱ ᱦᱤᱞᱳᱜ 21 ᱛᱟᱹᱨᱤᱠᱷ ᱡᱩᱫᱤ ᱟᱵᱚ ᱵᱚᱱ ᱢᱚᱱᱮᱭᱮᱫ ᱠᱷᱟᱱ ᱡᱮ ᱵᱟᱝᱟ ᱠᱚᱨᱟᱣ ᱫᱟᱲᱮᱭᱟᱜᱼᱟ ᱵᱚᱱ, ᱮᱱᱠᱷᱟᱱ ᱦᱮᱸ ᱢᱮᱱ ᱛᱟᱵᱚᱱ ᱯᱮ᱾ ᱚᱱᱠᱟ ᱟᱫᱷᱟᱨ ᱛᱮ ᱪᱤᱴᱷᱤ ᱚᱞ ᱨᱮᱱᱟᱜ ᱵᱮᱵᱚᱥᱛᱷᱟᱯᱚᱱᱟ ᱟᱯᱮ ᱠᱚᱴᱷᱮᱱ ᱥᱮᱴᱮᱨᱚᱜᱼᱟ᱾ ᱟᱨ ᱡᱩᱫᱤ ᱵᱚᱱ ᱢᱮᱱᱮᱫ ᱠᱷᱟᱱ ᱡᱮ ᱵᱟᱝ 21 ᱛᱟᱹᱨᱤᱠᱷ ᱜᱚᱢᱠᱮ ᱵᱟᱝ ᱜᱟᱱᱚᱜᱼᱟ, ᱚᱱᱟ ᱦᱚᱸ ᱥᱯᱚᱥᱴᱚ ᱢᱟ ᱢᱮᱱ ᱛᱟᱵᱚᱱ ᱯᱮ᱾ ᱠᱚᱞᱮᱡᱽ ᱨᱮᱱᱟᱜ ᱤᱭᱩᱱᱤᱵᱷᱟᱨᱥᱤᱴᱤ ᱨᱮᱱᱟᱜ ᱠᱚᱞᱮᱡᱽ ᱪᱮᱫ ᱞᱮᱠᱟ ᱠᱚ? ᱢᱟ ᱞᱟᱹᱭ ᱛᱟᱵᱚᱱ ᱯᱮ᱾ ᱥᱟᱫᱷᱩ ᱨᱟᱢᱪᱟᱸᱫᱽ ᱤᱭᱩᱱᱤᱵᱷᱟᱨᱥᱤᱴᱤ ᱢᱮᱱᱟᱜ ᱛᱟᱯᱮᱭᱟ ᱯᱚᱨᱤᱠᱠᱷᱟ? ᱥᱚᱱᱟᱛᱚᱱ ᱵᱟᱹᱵᱩ, ᱟᱵᱚᱣᱟᱜ ᱡᱟᱦᱟᱱᱟᱜ ᱚᱱᱠᱟᱱᱟᱜ 21 ᱛᱟᱹᱨᱤᱠᱷ ᱡᱟᱦᱟᱱᱟᱜ ᱢᱮᱱᱟᱜᱼᱟ? ᱟᱢ ᱜᱮ ᱠᱩᱞᱤ, ᱢᱟᱱᱮ ᱥᱚᱱᱟᱛᱚᱱ ᱜᱚᱢᱠᱮ ᱜᱮ ᱠᱩᱞᱤ ᱢᱮ᱾ ᱟᱢᱟᱜ ᱥᱩᱨ ᱜᱮ ᱢᱮᱱᱟᱭᱟ ᱛᱚ᱾ ᱟᱢ ᱜᱮ ᱠᱩᱞᱤ ᱢᱮ, ᱟᱢ ᱜᱮ᱾ ᱵᱟᱝ, ᱵᱟᱝ, ᱱᱩᱠᱩ᱾ ᱦᱮᱸ᱾ ᱛᱟᱦᱞᱮ ᱴᱷᱤᱠ ᱜᱮᱭᱟ᱾ ᱴᱷᱤᱠ ᱜᱮᱭᱟ᱾ ᱴᱷᱤᱠ ᱜᱮᱭᱟ ᱛᱚ? ᱦᱮᱸ ᱜᱚᱢᱠᱮ᱾ ᱛᱟᱦᱞᱮ ᱥᱳᱥᱟᱞ ᱢᱤᱰᱤᱭᱟ ᱠᱚᱨᱮ ᱯᱮ ᱪᱟᱞᱟᱣᱮᱫ ᱛᱟᱵᱚ? ᱡᱚᱛᱚ ᱦᱚᱲ ᱜᱮ᱾ ᱡᱚᱛᱚ ᱜᱮ ᱥᱳᱥᱟᱞ ᱢᱤᱰᱤᱭᱟ ᱵᱚᱱ ᱪᱟᱞᱟᱣ ᱮᱫᱟ? ᱦᱮᱸ᱾ ᱥᱳᱥᱟᱞ ᱢᱤᱰᱤᱭᱟ ᱨᱮ ᱪᱮᱫ ᱯᱮ ᱯᱨᱚᱛᱤᱵᱟᱫ ᱛᱟᱵᱚ? ᱥᱳᱥᱟᱞ ᱢᱤᱰᱤᱭᱟ ᱨᱮ ᱢᱤᱫᱴᱮᱱ ᱵᱷᱟᱜᱮ ᱞᱮᱠᱟᱱᱟᱜ ᱢᱤᱫᱴᱮᱱ ᱵᱮᱱᱟᱨ ᱵᱮᱱᱟᱣ ᱛᱟᱵᱚᱱ ᱯᱮ, ᱮᱵᱚᱝ ᱚᱱᱟ ᱵᱮᱱᱟᱨ ᱨᱮ ᱥᱤᱠᱠᱷᱟᱢᱩᱞᱚᱠ ᱡᱟᱦᱟᱸ ᱛᱤᱱᱟᱹᱜ ᱫᱟᱹᱵᱤ ᱢᱮᱱᱟᱜᱼᱟ, ᱚᱱᱟ ᱵᱷᱤᱛᱤᱨ ᱨᱮ ᱯᱮᱭᱟ ᱫᱟᱹᱵᱤ, ᱯᱮᱭᱟ ᱫᱟᱹᱵᱤ ᱯᱮ ᱥᱟᱢᱟᱝ ᱛᱟᱵᱚᱱ᱾ ᱡᱷᱚᱛᱚ ᱠᱷᱚᱱᱟᱜ ᱯᱳᱭᱞᱳ ᱫᱟᱹᱵᱤ ᱚᱠᱟ ᱯᱮ ᱫᱚᱦᱚᱭ ᱛᱟᱵᱚᱱ? B Ed. B Ed college. ᱛᱟᱨᱯᱚᱨᱮ ᱪᱮᱫ ᱯᱮ ᱫᱚᱦᱚᱭ ᱛᱟᱵᱚᱱ? ᱥᱟᱱᱛᱟᱲᱤ ᱵᱳᱨᱰ᱾ ᱥᱟᱱᱛᱟᱲᱤ ᱥᱤᱠᱠᱷᱟ ᱵᱳᱨᱰ᱾ ᱛᱟᱨᱯᱚᱨ ᱪᱮᱫ ᱯᱮ ᱫᱚᱦᱚᱭ ᱛᱟᱵᱚᱱ? ᱴᱤᱪᱟᱨ ᱱᱤᱭᱳᱜ᱾ ᱴᱤᱪᱟᱨ ᱱᱤᱭᱳᱜ᱾ ᱛᱟᱦᱚᱞᱮ ᱱᱚᱣᱟ ᱥᱯᱚᱥᱴᱚ ᱯᱮᱭᱟ ᱫᱟᱹᱵᱤ ᱟᱛᱮ ᱢᱤᱫᱴᱮᱱ ᱵᱮᱱᱟᱨ ᱯᱮ ᱵᱮᱱᱟᱣ ᱛᱟᱵᱚᱱᱟ ᱯᱷᱮᱥᱵᱩᱠ ᱨᱮ, ᱟᱨ ᱱᱚᱣᱟ ᱡᱟᱹᱥᱛᱤ ᱚᱠᱟ ᱞᱮᱠᱟᱛᱮ ᱯᱨᱚᱪᱟᱨ ᱜᱟᱱᱚᱜᱼᱟ ᱥᱳᱥᱟᱞ ᱢᱤᱰᱤᱭᱟ ᱨᱮ, ᱱᱚᱣᱟ ᱟᱯᱮ ᱯᱮ ᱠᱚᱨᱟᱣ ᱛᱟᱵᱚᱱᱟ᱾ 21 ᱛᱟᱹᱨᱤᱠᱷ ᱨᱮᱱᱟᱜ ᱡᱟᱦᱟᱸ ᱪᱤᱴᱷᱤ ᱡᱟᱦᱟᱸ ᱚᱞᱚᱜᱚᱜᱼᱟ, ᱱᱚᱰᱮ ᱫᱤᱱᱮᱥ ᱵᱟᱹᱵᱩ ᱢᱮᱱᱟᱭ ᱛᱟᱵᱚᱱᱟ, ᱫᱤᱱᱮᱥ ᱵᱟᱹᱵᱩ ᱥᱟᱞᱟᱜ ᱯᱮ ᱡᱳᱜᱟᱡᱳᱜᱽ ᱛᱟᱵᱚᱱ ᱮᱵᱚᱝ ᱪᱤᱴᱷᱤ ᱰᱨᱟᱯᱷᱴ ᱠᱷᱚᱱᱟᱜ ᱡᱟᱦᱟᱸ ᱛᱤᱱᱟᱹᱜ ᱞᱟᱹᱠᱛᱤ ᱢᱮᱱᱟᱜᱼᱟ ᱩᱱᱤ ᱠᱚᱨᱟᱣ ᱟᱵᱚᱱᱟ᱾ ᱮᱵᱚᱝ 21 ᱛᱟᱹᱨᱤᱠᱷ ᱚᱠᱟ ᱞᱮᱠᱟᱛᱮ ᱟᱵᱚ ᱱᱚᱰᱮ ᱵᱚᱱ ᱥᱟᱹᱠᱷᱤ ᱥᱚᱵᱷᱟᱭᱟ, ᱚᱱᱟ ᱨᱮᱱᱟᱜ ᱛᱮᱦᱮᱧ ᱠᱷᱚᱱᱟᱜ ᱜᱮ ᱯᱞᱮᱱᱤᱝ ᱦᱟᱛᱟᱣ ᱛᱟᱵᱚᱱᱟ᱾ ᱟᱨ ᱴᱟᱭᱤᱢ ᱛᱤᱨᱮ, ᱱᱚᱰᱮ ᱛᱤᱨᱮ ᱵᱚᱱ ᱡᱟᱣᱨᱟᱜᱼᱟ? ᱴᱟᱭᱤᱢ ᱛᱤᱨᱮ ᱵᱚᱱ ᱡᱟᱣᱨᱟᱜᱼᱟ? 10ᱴᱟ᱾ ᱴᱟᱭᱤᱢ 10ᱴᱟ᱾ ᱴᱟᱭᱤᱢ 10ᱴᱟ ᱥᱮ ᱵᱚᱱ 11ᱴᱟ? ᱢᱟ ᱞᱟᱹᱭ ᱛᱟᱵᱚᱱ ᱯᱮ᱾ ᱜᱚᱢᱠᱮ, 11ᱴᱟ ᱠᱷᱚᱱ ᱵᱚᱱ ᱥᱴᱟᱨᱴᱟ, ᱢᱟᱱᱮ ᱛᱟᱭᱚᱢ ᱫᱚ 10ᱴᱟ ᱠᱷᱚᱱ ᱥᱟᱺᱜᱤᱧ ᱥᱟᱺᱜᱤᱧ᱾ 11ᱴᱟ ᱫᱚ ᱵᱟᱝ, ᱯᱟᱠᱠᱟ 12ᱴᱟ ᱨᱮ ᱟᱵᱚ ᱵᱚᱱ ᱥᱴᱟᱨᱴᱟ᱾ ᱯᱟᱠᱠᱟ 12ᱴᱟ ᱨᱮ ᱟᱵᱚ ᱵᱚᱱ ᱥᱴᱟᱨᱴᱟ᱾ ᱯᱟᱨᱜᱟᱱᱟ ᱵᱟᱵᱟ ᱡᱮᱦᱮᱛᱩ ᱞᱟᱹᱭ ᱠᱮᱫᱟ 12ᱴᱟ 5, ᱛᱚ 12ᱴᱟ 5᱾ ᱯᱟᱠᱠᱟ 12ᱴᱟ 5 ᱨᱮ ᱟᱵᱚ ᱱᱚᱰᱮ ᱠᱷᱚᱱᱟᱜ ᱛᱟᱲᱟᱢ ᱵᱚᱱ ᱮᱛᱚᱦᱚᱵᱟ᱾ ᱢᱤᱱᱤᱢᱟᱢ 100 ᱪᱮᱛᱟᱱ ᱥᱴᱩᱰᱮᱱᱴ ᱟᱵᱚᱨᱮᱱ ᱯᱟᱹᱴᱷᱩᱣᱟᱹ ᱡᱟᱛᱮ ᱠᱚ ᱥᱮᱴᱮᱨᱚᱜ ᱛᱟᱵᱚᱱ᱾ ᱵᱟᱫ ᱵᱟᱹᱠᱤ ᱡᱟᱦᱟᱸ ᱛᱤᱱᱟᱹᱜ ᱥᱮᱴᱮᱨ ᱛᱮᱱᱟᱜ ᱠᱚ ᱥᱮᱴᱮᱨᱚᱜ, ᱢᱮᱱᱠᱷᱟᱱ ᱯᱟᱹᱴᱷᱩᱣᱟᱹ ᱡᱟᱛᱮ ᱟᱵᱚ ᱡᱟᱦᱟᱸ ᱛᱤᱱᱟᱹᱜ ᱯᱟᱹᱴᱷᱩᱣᱟᱹ ᱢᱮᱱᱟᱜ ᱟᱠᱟᱫ ᱠᱚ ᱛᱟᱵᱚᱱ, ᱢᱤᱱᱤᱢᱟᱢ 100 ᱪᱮᱛᱟᱱ ᱨᱮ ᱚᱠᱟ ᱞᱮᱠᱟ ᱛᱮᱵᱚᱱ ᱥᱮᱴᱮᱨᱚᱜᱼᱟ, ᱱᱚᱣᱟ ᱫᱟᱲᱮ ᱜᱮ ᱢᱟᱨᱟᱝ ᱫᱟᱲᱮ ᱦᱩᱭᱩᱜᱼᱟ᱾ ᱠᱤᱱᱛᱩ ᱟᱯᱮ ᱠᱚ ᱞᱟᱹᱜᱤᱫ ᱡᱟᱦᱟᱸ ᱛᱤᱱᱟᱹᱜ ᱡᱟᱦᱟᱸᱭ ᱠᱚ ᱞᱟᱹᱲᱦᱟᱹᱭ ᱨᱮᱠᱚ ᱟᱬᱜᱚᱱ ᱠᱟᱱᱟ, ᱚᱱᱟ ᱧᱮᱞ ᱠᱟᱛᱮ ᱠᱚ ᱟᱬᱜᱚᱱᱟ᱾ ᱟᱨ ᱱᱤᱭᱟᱹ ᱫᱷᱟᱣ ᱱᱚᱣᱟ ᱟᱵᱚ ᱵᱚᱱ ᱡᱚ ᱵᱟᱦᱟ ᱦᱚᱪᱚᱭᱟ, ᱱᱚᱣᱟ ᱜᱮ ᱦᱩᱭᱩᱜ ᱠᱟᱱᱟ ᱟᱵᱚᱣᱟᱜ ᱩᱭᱦᱟᱹᱨ᱾ ᱛᱟᱦᱞᱮ ᱚᱱᱠᱟ ᱵᱷᱟᱵᱛᱮ ᱟᱯᱮ ᱠᱮᱢᱯᱮᱱ ᱠᱚ, ᱟᱵᱚ ᱡᱟᱦᱟᱸ ᱛᱤᱱᱟᱹᱜ ᱠᱮᱢᱯᱮᱱᱤᱝ ᱠᱚᱨᱟᱣ ᱨᱮᱱᱟᱜ ᱞᱟᱹᱠᱛᱤ ᱠᱟᱱᱟ, ᱚᱱᱟ ᱵᱷᱟᱵᱛᱮ ᱠᱚᱨᱟᱣ ᱛᱟᱵᱚᱱ ᱯᱮ᱾ ᱛᱟᱦᱞᱮ ᱟᱨ ᱢᱤᱫ ᱫᱷᱟᱣ ᱫᱚᱥᱨᱟ ᱠᱟᱨᱛᱮ ᱡᱟᱦᱟᱸ ᱵᱚᱱ ᱞᱟᱹᱭ ᱠᱮᱫᱟ, ᱚᱱᱟ ᱫᱚ ᱦᱩᱭᱩᱜ ᱠᱟᱱᱟ ᱟᱵᱚ 21 ᱛᱟᱹᱨᱤᱠᱷ 12ᱴᱟ 5 ᱨᱮ ᱟᱵᱚ ᱚᱸᱰᱮ ᱠᱷᱚᱱᱟᱜ ᱛᱟᱲᱟᱢ ᱵᱚᱱ ᱮᱛᱚᱦᱚᱵ ᱮᱫᱟ᱾ ᱯᱨᱚᱥᱟᱥᱚᱱᱤᱠ ᱪᱤᱴᱷᱤ ᱡᱟᱦᱟᱸ ᱛᱤᱱᱟᱹᱜ ᱢᱮᱱᱟᱜᱼᱟ, ᱟᱵᱚ ᱫᱤᱱᱮᱥ ᱵᱟᱹᱵᱩ ᱥᱟᱞᱟᱜ ᱡᱳᱜᱟᱡᱳᱜᱽ ᱛᱟᱵᱚᱱ ᱯᱮ᱾ ᱫᱤᱱᱮᱥ ᱵᱟᱹᱵᱩ ᱪᱤᱴᱷᱤ ᱚᱞᱟ, ᱚᱸᱰᱮ ᱡᱚᱢᱟ ᱦᱚᱴᱚᱣᱟᱜ ᱛᱟᱵᱚᱱ ᱯᱮ᱾ ᱟᱨ ᱵᱟᱠᱷᱟᱱ ᱟᱯᱮ ᱪᱤᱴᱷᱤ ᱚᱞ ᱛᱟᱵᱚᱱ ᱯᱮ, ᱢᱤᱫ ᱫᱷᱟᱣ ᱩᱫᱩᱜ ᱟᱭ ᱛᱟᱵᱚᱱ ᱯᱮ᱾ ᱴᱷᱤᱠ ᱜᱮᱭᱟ᱾ ᱟᱨ ᱡᱟᱦᱟᱸᱭ ᱠᱚ ᱱᱚᱣᱟ ᱯᱮ ᱞᱤᱰ ᱮᱫ ᱛᱟᱵᱚᱱ, ᱛᱮᱦᱮᱧ ᱡᱟᱦᱟᱸ ᱛᱤᱱᱟᱹᱜ ᱟᱯᱮ ᱡᱟᱦᱟᱸ ᱥᱮᱢᱞᱮᱫ ᱯᱮ ᱵᱮᱱᱟᱣ ᱟᱠᱟᱫ ᱛᱟᱵᱚᱱ, ᱡᱟᱦᱟᱸᱭ ᱯᱮ ᱞᱤᱰ ᱮᱫ ᱛᱟᱵᱚᱱᱟ, ᱥᱟᱨᱟᱫᱤᱱ ᱵᱟᱝ ᱨᱮᱦᱚᱸ ᱧᱤᱫᱟᱹ ᱵᱮᱲᱟ ᱢᱤᱫ ᱜᱷᱟᱹᱲᱤ ᱨᱮᱦᱚᱸ ᱪᱮᱫ ᱯᱮ ᱠᱟᱹᱢᱤ ᱠᱮᱫ ᱛᱟᱵᱚᱱᱟ, ᱚᱱᱟ ᱨᱮᱱᱟᱜ ᱯᱩᱨᱱᱟᱝᱜᱚ ᱨᱤᱯᱳᱨᱴ, ᱡᱮ ᱱᱚᱣᱟ ᱱᱚᱣᱟ ᱚᱯᱷᱤᱥ ᱨᱮ ᱟᱞᱮ ᱞᱮ ᱡᱚᱢᱟ ᱟᱠᱟᱫᱟ ᱥᱮ ᱵᱚᱱ ᱪᱤᱠᱟᱹ ᱠᱟᱫᱟ, ᱱᱚᱣᱟ ᱨᱤᱯᱳᱨᱴ ᱤᱧ ᱵᱟᱝ ᱨᱮᱦᱚᱸ ᱡᱮᱞᱟ ᱠᱚᱨᱚᱱᱤᱭᱚ ᱠᱚᱨᱟᱣ ᱠᱟᱱᱟ, ᱚᱱᱟ ᱫᱚ ᱥᱟᱱᱟᱢ ᱠᱚᱛᱮ ᱟᱵᱚ ᱵᱚᱱ ᱧᱮᱞᱟ᱾ ᱪᱮᱫ ᱟᱨ ᱡᱟᱦᱟᱱᱟᱜ ᱜᱟᱞᱢᱟᱨᱟᱣ ᱛᱮᱱᱟᱜ ᱢᱮᱱᱟᱜ ᱛᱟᱵᱚᱱᱟ, ᱢᱟ ᱞᱟᱹᱭ ᱛᱟᱵᱚᱱ ᱯᱮ᱾ ᱜᱚᱢᱠᱮ, 21 ᱛᱟᱹᱨᱤᱠᱷ ᱫᱚ ᱨᱟᱡᱽᱱᱳᱭᱛᱤᱠ ᱥᱚᱢᱟᱵᱮᱥ ᱢᱮᱱᱟᱜ ᱟᱠᱟᱫ ᱠᱳᱞᱠᱟᱛᱟ ᱨᱮ᱾ ᱪᱮᱫ, ᱚᱠᱚᱭᱟᱜ ᱦᱚᱦᱚ ᱠᱟᱱᱟ? ᱦᱚᱭᱛᱚ ᱯᱨᱚᱛᱮᱠ ᱵᱚᱪᱷᱚᱨ ᱫᱚ ᱛᱤᱨᱞᱟᱹ ᱡᱟᱦᱟᱸ ᱛᱨᱤᱱᱢᱩᱞ ᱟᱪᱪᱷᱟ᱾ ᱠᱚᱢᱤᱴᱤ ᱠᱟᱱᱟ, ᱠᱚᱨᱟᱣ ᱦᱚᱪᱚᱭ ᱫᱟᱠᱚ᱾ ᱩᱱᱠᱩᱣᱟᱜ ᱫᱚ ᱪᱷᱟᱲᱟ, ᱩᱱᱠᱩ ᱰᱤᱢ ᱵᱷᱟᱜᱽ ᱛᱚ? ᱦᱮᱸ᱾ ᱦᱮᱸ, ᱱᱤᱭᱟᱹ ᱫᱷᱟᱣ ᱫᱚ ᱩᱱᱠᱩ ᱱᱤᱡᱮ ᱛᱮᱜᱮ ᱛᱤᱸᱜᱩ ᱴᱷᱤᱠ ᱨᱮᱱᱟᱜ ᱡᱟᱭᱜᱟ ᱵᱟᱠᱚ ᱧᱟᱢ ᱮᱫᱟ, ᱩᱱᱠᱩ ᱪᱮᱫ ᱠᱚ ᱪᱤᱠᱟᱹᱭᱟ? ᱩᱱᱠᱩᱣᱟᱜ ᱧᱮᱞ ᱠᱟᱛᱮ ᱟᱵᱚᱣᱟᱜ ᱠᱳᱱᱳ ᱮᱯᱷᱮᱠᱴ ᱵᱟᱝ ᱦᱩᱭᱩᱜᱼᱟ᱾ ᱚᱱᱟ ᱛᱮᱫᱚ ᱵᱟᱭ ᱥᱚᱢᱚᱥᱥᱟ᱾ ᱚᱱᱟ ᱫᱚ ᱵᱟᱭ ᱥᱚᱢᱚᱥᱥᱟ, ᱠᱟᱨᱚᱱ ᱟᱵᱚᱣᱟᱜ ᱱᱚᱰᱮ ᱠᱷᱚᱱᱟᱜ ᱫᱚ ᱮᱢᱱᱤ ᱛᱮᱜᱮ ᱥᱚᱨᱠᱟᱨ ᱛᱟᱦᱮᱸ ᱨᱮ ᱵᱟᱠᱚ ᱪᱟᱞᱟᱜ ᱠᱟᱱᱟ᱾ ᱪᱮᱫᱟᱜ ᱟᱹᱛᱩ ᱱᱤᱛᱚᱜ ᱱᱚᱣᱟ ᱵᱚᱱ ᱵᱤᱞᱚᱢ ᱞᱮᱠᱷᱟᱱ ᱡᱟᱦᱟᱸᱭ ᱠᱚ ᱥᱟᱞᱟᱜ ᱨᱚᱯᱚᱲ ᱪᱟᱞᱟᱜ ᱠᱟᱱᱟ᱾ ᱵᱟᱝᱟ ᱜᱚᱢᱠᱮ, ᱢᱟᱱᱮ ᱚᱱᱛᱮ ᱡᱚᱠᱷᱚᱱ ᱚᱱᱠᱟ ᱠᱚᱨᱟᱣ ᱛᱟᱦᱮᱱᱟ, ᱯᱨᱚᱛᱤ ᱵᱚᱪᱷᱚᱨ ᱜᱮ ᱟᱹᱰᱤ ᱜᱟᱱ ᱵᱟᱥ ᱚᱱᱛᱮ ᱪᱟᱞᱟᱜ ᱛᱟᱦᱮᱱᱟ, ᱛᱟᱦᱞᱮ ᱚᱱᱛᱮᱱᱟᱜ ᱵᱟᱥ ᱠᱚᱫᱚ? ᱱᱤᱭᱟᱹ ᱫᱷᱟᱣ ᱵᱟᱝ ᱪᱟᱞᱟᱜᱼᱟ᱾ ᱱᱤᱭᱟᱹ ᱫᱷᱟᱣ ᱵᱟᱭ ᱪᱟᱞᱟᱜᱼᱟ ᱱᱤᱭᱟᱹ ᱠᱟᱨᱚᱱ ᱛᱮ, ᱠᱟᱨᱚᱱ ᱟᱹᱰᱤ ᱜᱟᱱ ᱵᱤᱥᱚᱭ ᱢᱮᱱᱟᱜᱼᱟ, ᱩᱱᱟᱹᱜ ᱫᱷᱟᱹᱵᱤᱡ ᱫᱚ ᱟᱞᱚᱯᱮ ᱪᱤᱱᱛᱟᱹᱭ ᱛᱟᱵᱚᱱᱟ, ᱚᱱᱟ ᱫᱚ ᱵᱟᱝ ᱪᱟᱞᱟᱜᱼᱟ᱾ ᱞᱟᱹᱭ ᱦᱚᱸ ᱵᱟᱝ ᱜᱟᱱᱚᱜᱼᱟ᱾ ᱛᱚ ᱱᱤᱭᱟᱹ ᱴᱩᱠᱩ ᱟᱵᱚ ᱵᱚᱱ ᱠᱟᱹᱢᱤ ᱢᱟ ᱡᱮ ᱯᱟᱹᱴᱷᱩᱣᱟᱹ ᱡᱚᱱᱚᱥᱚᱝᱠᱷᱟ ᱵᱷᱟᱵᱽ ᱛᱮᱵᱚᱱ ᱵᱮᱥᱤᱜ ᱢᱟ᱾ ᱟᱨ ᱱᱚᱣᱟ ᱵᱟᱫ ᱠᱟᱛᱮ ᱱᱩᱠᱤᱱ ᱵᱟᱹᱵᱩ ᱜᱤᱫᱽᱨᱟᱹ ᱡᱟᱦᱟᱸ ᱠᱤᱱ ᱢᱮᱱ ᱠᱮᱫᱟ, ᱟᱨᱦᱚᱸ ᱡᱟᱦᱟᱱᱟᱜ ᱞᱟᱹᱭ ᱛᱮᱱᱟᱜ ᱢᱮᱱᱟᱜᱼᱟ? ᱤᱧᱟᱹᱜ ᱦᱚᱸ ᱵᱚᱦᱚᱜ ᱨᱮ ᱵᱟᱝ ᱛᱟᱦᱮᱸ ᱠᱟᱱᱟ, ᱡᱟᱭᱦᱳᱠ ᱞᱟᱹᱭ ᱠᱮᱫᱟ ᱵᱮᱱ, ᱟᱹᱰᱤ ᱠᱩᱥᱤᱧ ᱵᱩᱡᱽ ᱠᱮᱫᱟ ᱡᱮ ᱵᱟᱝ, ᱵᱚᱦᱚᱜ ᱨᱮᱵᱚᱱ ᱫᱚᱦᱚ ᱟᱠᱟᱫᱟ᱾ ᱟᱨ ᱪᱮᱫ ᱢᱮᱱᱟᱜᱼᱟ? ᱢᱟ, ᱯᱚᱨᱮ ᱛᱮ ᱵᱟᱝᱠᱷᱟᱱ ᱵᱚᱱ ᱞᱟᱹᱭᱟ, ᱜᱚᱢᱠᱮ ᱠᱚ ᱟᱞᱮ ᱪᱮᱛᱟᱱ ᱨᱮᱠᱚ ᱵᱚᱦᱚᱜ ᱨᱮᱠᱚ ᱞᱟᱫᱮᱭᱟ᱾ ᱞᱟᱫᱮᱭᱟ ᱟᱞᱮ ᱠᱟᱱᱟ᱾ ᱞᱟᱫᱮ ᱫᱚ ᱵᱟᱝ᱾ ᱜᱚᱢᱠᱮ, ᱟᱞᱮ ᱡᱟᱦᱟᱸ ᱦᱟᱸᱜ ᱜᱟᱯᱟ ᱢᱮᱭᱟᱝ ᱠᱷᱚᱱ, ᱡᱟᱦᱟᱸ ᱜᱟᱯᱟ ᱠᱷᱚᱱᱟᱜ ᱡᱟᱦᱟᱸ ᱠᱟᱹᱢᱤ ᱦᱚᱨᱟ ᱥᱟᱵ ᱞᱟᱹᱜᱤᱫ, ᱛᱚ ᱚᱱᱟ ᱦᱚᱸ ᱮᱯᱞᱤᱠᱮᱥᱚᱱ ᱞᱮ ᱚᱞᱮᱫ ᱜᱮᱭᱟ᱾ ᱛᱚ ᱢᱟᱱᱮ ᱚᱱᱟ ᱞᱮᱠᱟᱛᱮ ᱠᱟᱹᱴᱤᱡ ᱞᱟᱹᱭ ᱟᱞᱮ ᱯᱮ, ᱢᱟᱱᱮ ᱜᱟᱯᱟ ᱢᱮᱭᱟᱝ ᱠᱷᱚᱱ ᱚᱠᱚᱭ ᱚᱠᱚᱭ ᱢᱟᱱᱮ ᱡᱟᱹᱥᱛᱤ ᱞᱮ ᱮᱢᱟ ᱠᱚ ᱠᱟᱱᱟ, ᱢᱟᱱᱮ ᱚᱠᱚᱭ ᱦᱚᱸ ᱮᱢ ᱨᱮᱱᱟᱜ ᱞᱟᱹᱠᱛᱤ ᱵᱟᱝ ᱠᱟᱱᱟ, ᱵᱟᱨ ᱦᱚᱲ ᱵᱤᱱ ᱮᱢ ᱠᱚᱣᱟ᱾ ᱢᱤᱫᱴᱮᱱ ᱫᱚ ᱦᱩᱭᱩᱜ ᱠᱟᱱᱟ ᱰᱤᱥᱴᱨᱤᱠᱴ ᱢᱮᱡᱤᱥᱴᱨᱮᱴ ᱟᱨ ᱯᱨᱤᱱᱥᱤᱯᱟᱞ, ᱚᱱᱟ ᱪᱮᱫ ᱤᱭᱩᱱᱤᱵᱷᱟᱨᱥᱤᱴᱤ ᱢᱮᱱᱟᱜᱼᱟ? ᱥᱮᱵᱟᱭᱚᱛ᱾ ᱥᱮᱵᱟᱭᱚᱛ᱾ ᱚᱱᱟ ᱥᱟᱶᱛᱮ ᱢᱤᱫᱴᱮᱱ ᱮᱥᱯᱤ᱾ ᱟᱨ ᱢᱤᱫᱴᱮᱱ ᱮᱥᱯᱤ᱾ ᱯᱮᱭᱟ ᱪᱤᱴᱷᱤ, ᱢᱤᱫᱴᱮᱱ ᱪᱤᱴᱷᱤ ᱜᱮ ᱯᱮ ᱦᱚᱲ ᱴᱷᱮᱱ ᱪᱟᱞᱟᱜᱼᱟ᱾ ᱠᱚᱯᱤ ᱦᱚᱴᱚ ᱠᱟᱜ᱾ ᱢᱤᱫᱴᱮᱱ ᱫᱚ ᱛᱟᱦᱮᱱᱟᱭ ᱟᱵᱚ ᱰᱤᱥᱴᱨᱤᱠᱴ ᱢᱮᱡᱤᱥᱴᱨᱮᱴ, ᱟᱨ ᱵᱟᱫ ᱵᱟᱹᱠᱤ ᱡᱷᱚᱛᱚ ᱜᱮ ᱠᱚᱯᱤ ᱦᱚᱴᱚ ᱠᱟᱜ᱾ ᱟᱨ ᱚᱱᱟ ᱠᱚᱯᱤ ᱡᱚᱠᱷᱚᱱ ᱚᱞᱚᱜ ᱠᱟᱱᱟ, ᱱᱚᱰᱮ ᱧᱤᱫᱟᱹ ᱡᱮᱞᱟ ᱯᱟᱨᱜᱟᱱᱟ ᱠᱚ ᱵᱟᱱᱟ ᱦᱚᱲ ᱜᱮ ᱠᱚᱯᱤ ᱠᱚᱯᱤ ᱠᱚ ᱫᱚᱦᱚ᱾ ᱴᱷᱤᱠ, ᱢᱟ ᱢᱮᱱ ᱛᱟᱵᱚᱱ᱾ ᱡᱟᱦᱟᱸ ᱢᱚᱱᱮ ᱨᱮᱱᱟᱜ ᱢᱮᱱᱟᱜ ᱛᱟᱵᱚᱱᱟ ᱞᱟᱹᱭ ᱛᱟᱵᱚᱱ, ᱟᱵᱚ ᱛᱟᱞᱟᱨᱮ ᱵᱟᱵᱚᱱ ᱨᱚᱲ ᱫᱟᱲᱮᱭᱟᱜ ᱠᱟᱱᱟ, ᱛᱤᱥ ᱵᱚᱱ ᱨᱚᱲᱟ? ᱟᱵᱚ ᱠᱟᱱ ᱜᱮᱭᱟ ᱵᱚᱱ᱾ ᱞᱟᱹᱭ ᱛᱟᱵᱚᱱ᱾ ᱟᱫᱚ ᱜᱚᱢᱠᱮ, ᱤᱧ ᱞᱟᱹᱭᱮᱫ ᱛᱟᱦᱮᱱ᱾ ᱡᱳᱨ ᱛᱮ ᱞᱟᱹᱭ ᱛᱟᱵᱚᱱ, ᱵᱟᱝ ᱡᱳᱨ ᱛᱮ ᱞᱟᱹᱭ ᱛᱟᱵᱚᱱ ᱯᱮ, ᱟᱵᱚ ᱵᱷᱤᱛᱤᱨ ᱨᱮᱱᱟᱜ ᱵᱮᱯᱟᱨ ᱠᱟᱱᱟ᱾ ᱟᱨ ᱱᱚᱣᱟ ᱡᱟᱦᱟᱸ ᱯᱟᱹᱴᱷᱩᱣᱟᱹ ᱥᱮᱢᱞᱮᱫ, ᱟᱫᱚ ᱱᱚᱣᱟ ᱯᱟᱹᱴᱷᱩᱣᱟᱹ ᱥᱮᱢᱞᱮᱫ ᱫᱚ ᱦᱟᱸᱜ ᱯᱟᱹᱴᱷᱩᱣᱟᱹ ᱤᱫᱤ ᱠᱟᱛᱮ ᱜᱮ᱾ ᱟᱫᱚ ᱟᱞᱮ ᱞᱮ ᱞᱟᱦᱟᱜᱼᱟ, ᱱᱚᱣᱟ ᱫᱚ ᱴᱷᱤᱠ ᱜᱮᱭᱟ, ᱟᱫᱚ ᱟᱞᱮ ᱜᱮ ᱞᱟᱦᱟᱜ ᱦᱩᱭᱩᱜ ᱛᱟᱞᱮᱭᱟ᱾ ᱟᱫᱚᱞᱮ ᱢᱮᱱᱮᱫ ᱛᱟᱦᱮᱱᱟ ᱪᱮᱫ ᱞᱮᱠᱟ, ᱡᱮ ᱡᱩᱫᱤ ᱱᱚᱣᱟ ᱫᱚ ᱡᱩᱫᱤ ᱞᱤᱰ ᱨᱮᱫᱚ ᱡᱩᱫᱤ ᱢᱟᱱᱮ ᱢᱟᱨᱟᱝ ᱥᱚᱝᱜᱚᱴᱷᱚᱱ ᱡᱩᱫᱤ ᱱᱚᱰᱮ ᱞᱟᱦᱟ ᱠᱚᱜᱼᱟ, ᱛᱟᱦᱚᱞᱮ ᱠᱷᱟᱱ ᱫᱚ ᱢᱚᱱᱮ ᱦᱩᱭᱩᱜ ᱠᱟᱱᱟ ᱡᱮ ᱵᱷᱟᱜᱮ ᱠᱚᱜᱼᱟ᱾ ᱪᱮᱫᱟᱜ ᱥᱮ ᱯᱟᱹᱴᱷᱩᱣᱟᱹ ᱥᱮᱢᱞᱮᱫ ᱫᱚ ᱦᱟᱸᱜ ᱛᱤᱱᱟᱹᱜ ᱜᱟᱱ ᱦᱚᱲ ᱠᱚ ᱩᱨᱩᱢᱟ? ᱮᱵᱚᱝ ᱱᱚᱣᱟ ᱤᱧ ᱫᱚᱧ ᱞᱟᱹᱭ ᱞᱟᱹᱜᱤᱫᱚᱜ ᱠᱟᱱᱟ, ᱡᱩᱫᱤ ᱱᱚᱰᱮ ᱟᱵᱚ ᱢᱟᱨᱟᱝ ᱥᱚᱝᱜᱚᱴᱷᱚᱱ ᱟᱛᱮ ᱡᱩᱫᱤ ᱟᱞᱮ ᱜᱮᱞᱮ ᱞᱟᱦᱟᱜᱼᱟ ᱞᱟᱦᱟ ᱫᱚ, ᱢᱮᱱᱠᱷᱟᱱ ᱡᱩᱫᱤ ᱱᱮᱛᱨᱤᱛᱛᱚ ᱡᱩᱫᱤ ᱞᱟᱦᱟᱨᱮ ᱢᱟᱨᱟᱝ ᱥᱚᱝᱜᱚᱴᱷᱚᱱᱮ ᱛᱟᱦᱮᱱᱟ, ᱛᱟᱦᱚᱞᱮ ᱠᱷᱟᱱ ᱫᱚ ᱤᱧᱟᱹᱜ ᱢᱚᱱᱮᱛᱮ ᱫᱚ ᱵᱷᱟᱜᱮ ᱠᱚᱜ ᱞᱮᱠᱟᱧ ᱢᱚᱱᱮᱭᱮᱫᱟ᱾ ᱴᱷᱤᱠ ᱜᱮᱭᱟ᱾ ᱱᱚᱰᱮ ᱚᱠᱚᱭ ᱢᱟᱨᱟᱝ ᱥᱚᱝᱜᱚᱴᱷᱚᱱ ᱠᱚ ᱢᱟᱲᱟᱝ ᱮᱱᱟ ᱵᱟᱠᱚ ᱢᱟᱲᱟᱝ ᱮᱱᱟ, ᱚᱱᱟ ᱫᱚ ᱦᱟᱸᱜ ᱱᱤᱛ ᱪᱤᱱᱛᱟᱹ ᱨᱮᱱᱟᱜ ᱵᱤᱥᱚᱭ ᱫᱚ ᱵᱟᱝ ᱠᱟᱱ ᱛᱟᱵᱚᱱᱟ᱾ ᱟᱯᱮ ᱞᱟᱦᱟ ᱢᱟᱲᱟᱝᱚᱜ ᱨᱮᱱᱟᱜ ᱥᱟᱦᱚᱥ ᱞᱟᱦᱟ ᱟᱨᱡᱟᱣ ᱛᱟᱵᱚᱱ᱾ ᱟᱯᱮ ᱠᱚ ᱛᱟᱭᱱᱚᱢ ᱨᱮ ᱚᱠᱚᱭ ᱵᱟᱹᱱᱩᱜ ᱠᱟᱜ ᱠᱚᱣᱟ, ᱱᱚᱣᱟ ᱪᱮᱫᱟᱜ ᱯᱮ ᱪᱤᱱᱛᱟᱹᱭᱟ? ᱟᱯᱮᱭᱟᱜ ᱢᱤᱫᱴᱮᱱ ᱡᱚᱱᱚᱥᱚᱝᱠᱷᱟ ᱩᱫᱩᱜ ᱨᱮᱱᱟᱜ ᱢᱮᱱ ᱦᱩᱭᱩᱜ ᱠᱟᱱᱟ ᱡᱮ ᱯᱟᱹᱴᱷᱩᱣᱟᱹ ᱠᱚᱣᱟᱜ ᱵᱤᱥᱚᱭ ᱠᱟᱱᱟ, ᱯᱟᱹᱴᱷᱩᱣᱟᱹ ᱠᱚ 100 ᱪᱮᱛᱟᱱ ᱟᱯᱮ ᱯᱮ ᱛᱟᱲᱟᱢ ᱛᱟᱵᱚᱱᱟ᱾ ᱟᱯᱮ ᱛᱮᱦᱮᱧ ᱱᱚᱰᱮ ᱞᱮ ᱦᱚᱦᱚ ᱟᱠᱟᱫ ᱯᱮᱭᱟ, ᱢᱟᱱᱮ ᱡᱮ ᱟᱯᱮ ᱞᱮ ᱵᱟᱹᱜᱤ ᱦᱚᱴᱚ ᱟᱯᱮᱭᱟ, ᱱᱚᱣᱟ ᱠᱟᱛᱷᱟ ᱢᱟ ᱵᱟᱝ ᱠᱟᱱᱟ᱾ ᱫᱩᱠ ᱨᱮ, ᱥᱩᱠ ᱨᱮ, ᱵᱤᱯᱚᱫ ᱨᱮ, ᱵᱩᱜᱤ ᱨᱮ, ᱵᱟᱹᱲᱤᱡ ᱨᱮ, ᱥᱟᱱᱟᱢ ᱥᱚᱢᱚᱭ ᱜᱮ ᱟᱞᱮ ᱢᱮᱱᱟᱜ ᱟᱠᱟᱫ ᱞᱮᱭᱟ᱾ ᱵᱤᱥᱮᱥᱚᱛᱚ ᱤᱧᱤᱧ ᱢᱮᱱᱟ, ᱤᱧ ᱫᱚ ᱱᱤᱛᱚᱜ ᱛᱮᱦᱮᱧ ᱡᱟᱹᱯᱤᱫ ᱵᱩᱡᱷᱟᱹᱣᱤᱧ ᱠᱟᱱ ᱛᱟᱦᱮᱸᱫ, ᱱᱚᱣᱟ ᱠᱟᱨᱚᱱ ᱛᱮᱜᱮ ᱤᱧᱟᱹᱜ ᱢᱤᱫᱴᱮᱱ ᱨᱩᱴᱤᱱ ᱢᱮᱱᱟᱜᱼᱟ᱾ ᱤᱧ ᱥᱮᱛᱟᱜ 6ᱴᱟ ᱠᱷᱚᱱᱟᱜ, ᱢᱟᱱᱮ ᱵᱷᱳᱨ 4:30, 5ᱴᱟ ᱥᱮᱫ ᱠᱷᱚᱱᱟᱜ ᱥᱮᱛᱟᱜ 10ᱴᱟ ᱫᱷᱟᱹᱵᱤᱡ ᱫᱚ ᱤᱧᱟᱹᱜ ᱯᱷᱳᱱ ᱧᱟᱢ ᱫᱚ ᱵᱚᱲᱚ ᱢᱩᱥᱠᱤᱞ᱾ ᱫᱟᱫᱟ ᱛᱮᱦᱮᱧ ᱵᱟᱨ ᱫᱷᱟᱣ ᱯᱷᱳᱱ ᱮᱫᱟ, ᱞᱟᱡᱟᱣ ᱛᱮ ᱵᱟᱹᱧ ᱞᱟᱹᱭ ᱫᱟᱲᱮᱭᱟᱭ ᱠᱟᱱᱟ ᱡᱮ ᱫᱟᱫᱟ 10ᱴᱟ ᱵᱷᱤᱛᱤᱨ ᱫᱚ ᱵᱟᱹᱧ ᱨᱤᱥᱤᱵᱷ ᱠᱟᱱᱟ᱾ ᱤᱧ ᱚᱲᱟᱜ ᱤᱧ ᱵᱚᱞᱚᱱᱟ ᱢᱤᱱᱤᱢᱟᱢ 4ᱴᱟ ᱥᱚᱢᱚᱭ, ᱵᱷᱳᱨ 4ᱴᱟ ᱥᱚᱢᱚᱭ ᱚᱲᱟᱜ ᱤᱧ ᱵᱚᱞᱚᱱᱟ᱾ ᱛᱚ ᱱᱚᱜᱼᱚ ᱱᱚᱣᱟ ᱴᱟᱭᱤᱢ ᱵᱟᱫ ᱠᱟᱛᱮ ᱥᱟᱨᱟ ᱜᱷᱟᱹᱲᱤᱡ ᱜᱮ ᱤᱧᱟᱹᱜ ᱯᱷᱳᱱ ᱡᱷᱤᱡ ᱢᱮᱱᱟᱜᱼᱟ᱾ ᱡᱟᱦᱟᱱᱟᱜ ᱚᱥᱩᱵᱤᱫᱷᱟ ᱡᱩᱫᱤ ᱯᱨᱚᱥᱟᱥᱚᱱᱤᱠ ᱢᱟᱱᱮ ᱟᱸᱜᱮᱞ ᱞᱮᱠᱟ ᱦᱩᱭᱩᱜ, ᱟᱯᱮ ᱯᱮ ᱡᱳᱜᱟᱡᱳᱜᱽ ᱫᱟᱲᱮᱭᱟᱜᱼᱟ᱾ ᱟᱨ ᱟᱯᱮ ᱛᱮᱦᱮᱧ ᱞᱟᱹᱲᱦᱟᱹᱭ ᱨᱮ ᱟᱬᱜᱚ ᱦᱚᱪᱚ ᱦᱩᱭᱩᱜ ᱠᱟᱱᱟ, ᱢᱟᱱᱮ ᱟᱞᱮ ᱵᱟᱹᱱᱩᱜ ᱟᱠᱟᱫ ᱞᱮᱭᱟ, ᱱᱚᱝᱠᱟᱱ ᱠᱟᱛᱷᱟ ᱢᱟ ᱵᱟᱝ ᱠᱟᱱᱟ᱾ ᱡᱚᱠᱷᱚᱱ ᱯᱨᱚᱥᱟᱥᱚᱱᱤᱠ ᱥᱟᱞᱟᱜ ᱜᱟᱞᱢᱟᱨᱟᱣ ᱦᱩᱭᱩᱜᱼᱟ, ᱟᱯᱮ ᱥᱟᱞᱟᱜ ᱛᱮ ᱡᱮᱞᱟ ᱯᱟᱨᱜᱟᱱᱟ ᱵᱟᱭ ᱵᱚᱞᱚᱱᱟ, ᱵᱟᱝᱠᱷᱟᱱ ᱫᱚ ᱡᱮᱞᱟ ᱯᱟᱨᱜᱟᱱᱟ ᱵᱟᱭ ᱵᱚᱞᱚᱱᱟ, ᱵᱟᱝᱠᱷᱟᱱ ᱫᱚ ᱤᱧᱤᱧ ᱵᱚᱞᱚᱱᱟ, ᱢᱮᱱᱠᱷᱟᱱ ᱤᱧ ᱫᱚ ᱦᱟᱸᱜ ᱵᱟᱝ ᱵᱚᱞᱚᱱ ᱨᱮᱱᱟᱜ ᱜᱮ ᱵᱮᱥᱤ ᱪᱟᱱᱥ᱾ ᱤᱧ ᱫᱚ ᱦᱟᱸᱜ ᱵᱟᱹᱧ ᱵᱚᱞᱚᱱᱟ᱾ ᱢᱮᱱᱠᱷᱟᱱ ᱰᱟᱦᱟᱨ ᱨᱮᱫᱚ ᱤᱧ ᱥᱟᱨᱟᱫᱤᱱ ᱢᱤᱱᱟᱹᱧᱟ᱾ ᱟᱯᱮᱭᱟᱜ ᱢᱟᱭᱠᱨᱳᱯᱷᱳᱱ ᱥᱟᱵ ᱠᱟᱛᱮ, ᱟᱯᱮ ᱠᱚᱣᱟᱜ ᱥᱴᱮᱡ ᱨᱮ ᱨᱚᱲ ᱠᱷᱚᱱᱟᱜ ᱮᱛᱚᱦᱚᱵ ᱠᱟᱛᱮ, ᱥᱚᱨᱠᱟᱨ ᱨᱳᱦᱮᱫ ᱠᱷᱚᱱᱟᱜ ᱮᱛᱚᱦᱚᱵ ᱠᱟᱛᱮ, ᱯᱨᱚᱥᱟᱥᱚᱱᱤᱠ ᱥᱛᱚᱨ ᱨᱮ ᱜᱟᱞᱢᱟᱨᱟᱣ ᱠᱷᱚᱱᱟᱜ ᱰᱟᱦᱟᱨ ᱨᱮ ᱮᱛᱚᱦᱚᱵ ᱠᱟᱛᱮ, ᱮᱵᱷᱨᱤᱛᱷᱤᱝ ᱤᱧ ᱥᱟᱱᱟᱢᱟᱜ ᱨᱮ ᱢᱤᱱᱟᱹᱧᱟ᱾ ᱢᱮᱱᱠᱷᱟᱱ ᱯᱨᱚᱥᱟᱥᱚᱱᱤᱠ ᱥᱟᱞᱟᱜ ᱡᱚᱠᱷᱚᱱ ᱵᱷᱤᱛᱤᱨ ᱚᱲᱟᱜ ᱨᱮ ᱜᱟᱞᱢᱟᱨᱟᱣ ᱦᱩᱭᱩᱜᱼᱟ, ᱦᱚᱭ ᱡᱮᱞᱟ ᱯᱟᱨᱜᱟᱱᱟ ᱵᱟᱭ ᱛᱟᱦᱮᱱᱟ, ᱵᱟᱝᱠᱷᱟᱱ ᱡᱮᱞᱟ ᱯᱟᱨᱜᱟᱱᱟ ᱵᱟᱭ ᱛᱟᱦᱮᱱᱟ, ᱱᱚᱛᱮ ᱫᱤᱱᱮᱥ ᱵᱟᱹᱵᱩᱭ ᱛᱟᱦᱮᱱᱟ, ᱵᱚᱦᱩ ᱵᱟᱹᱵᱩᱭ ᱛᱟᱦᱮᱱᱟ, ᱱᱚᱛᱮ ᱡᱩᱫᱤ ᱱᱩᱭ ᱜᱚᱢᱠᱮ ᱦᱟᱸᱜ ᱛᱟᱦᱮᱱ ᱫᱟᱲᱮᱭᱟᱜ ᱠᱟᱱᱟ, ᱱᱩᱭ ᱟᱨ ᱵᱤᱵᱷᱤᱱᱱᱚ ᱠᱟᱹᱢᱤ ᱛᱟᱦᱮᱱ ᱛᱟᱭᱟ, ᱱᱩᱠᱩ ᱠᱚ ᱵᱚᱞᱚᱱᱟ ᱟᱯᱮ ᱥᱟᱶ᱾ ᱤᱧ ᱵᱟᱫ ᱠᱟᱛᱮ ᱥᱟᱱᱟᱢ ᱠᱚᱜᱮ ᱠᱚ ᱵᱚᱞᱚᱱᱟ᱾ ᱟᱨ ᱵᱟᱫ ᱵᱟᱹᱠᱤ ᱞᱟᱹᱲᱦᱟᱹᱭ ᱨᱮ ᱰᱟᱦᱟᱨ ᱨᱮ 3 ᱫᱤᱱ ᱢᱤᱴᱤᱝ ᱠᱚ ᱦᱩᱭᱩᱜᱼᱟ, 3 ᱫᱤᱱ ᱫᱩᱲᱩᱵ ᱠᱚ ᱦᱩᱭᱩᱜᱼᱟ, ᱚᱱᱟ ᱫᱚ ᱤᱧ ᱢᱤᱱᱟᱹᱧᱟ᱾ ᱡᱚᱛᱚ ᱜᱮ ᱢᱮᱱᱟᱜ ᱞᱮᱭᱟ, ᱟᱞᱚ ᱯᱮ ᱪᱤᱱᱛᱟᱹᱭᱟ᱾ ᱢᱮᱱᱟᱜ ᱞᱮᱭᱟ ᱟᱨ ᱛᱟᱦᱮᱱᱟ᱾ ᱟᱪᱪᱷᱟ, ᱟᱯᱮ ᱢᱤᱫᱴᱮᱱ ᱠᱟᱛᱷᱟ ᱱᱚᱰᱮᱧ ᱞᱟᱹᱭᱟ, ᱱᱚᱣᱟ ᱵᱤᱭᱮᱰ ᱤᱫᱤ ᱠᱟᱛᱮ ᱟᱯᱮ ᱥᱟᱞᱟᱜ ᱛᱚ ᱮᱠᱷᱚᱱᱳ, ᱛᱚᱵᱮ ᱟᱞᱮ ᱞᱮᱠᱟᱛᱮ ᱚᱱᱟ ᱫᱚ ᱡᱩᱫᱤᱭᱳ ᱞᱟᱹᱭ ᱨᱮᱱᱟᱜ ᱠᱟᱛᱷᱟ ᱵᱟᱝ ᱠᱟᱱᱟ, ᱪᱮᱫᱟᱜ ᱞᱟᱹᱭ ᱞᱮᱠᱷᱟᱱ ᱫᱚ ᱟᱹᱰᱤ ᱨᱚᱠᱚᱢ ᱵᱩᱡᱷᱟᱹᱜᱼᱟ᱾ ᱠᱟᱹᱡ ᱪᱩᱞᱩᱝ ᱜᱮ ᱞᱟᱹᱭ ᱧᱚᱜ ᱞᱮᱭᱟ, ᱟᱞᱮ ᱦᱚᱸ ᱢᱚᱱᱛᱨᱤ ᱠᱚ ᱥᱟᱞᱟᱜ ᱱᱚᱣᱟ ᱤᱫᱤ ᱠᱟᱛᱮ ᱞᱮ ᱨᱚᱯᱚᱲ ᱠᱟᱱᱟ᱾ ᱩᱱᱠᱩ ᱠᱚ ᱞᱟᱹᱭ ᱟᱞᱮ ᱵᱷᱤᱛᱤᱨ ᱨᱮᱞᱮ ᱛᱟᱯᱟᱢᱟ, ᱢᱮᱱᱠᱷᱟᱱ ᱵᱟᱦᱨᱮ ᱨᱮ ᱟᱯᱮ ᱛᱟᱯᱟᱢᱟ᱾ ᱚᱱᱟᱜᱤᱧ ᱞᱟᱹᱭ ᱞᱮᱭᱟ, ᱩᱱᱠᱩᱣᱟᱜ ᱛᱤ ᱠᱮᱴᱮᱡ ᱠᱷᱟᱱ ᱫᱚ ᱛᱟᱦᱞᱮ ᱟᱵᱚ ᱰᱟᱦᱟᱨ ᱨᱮ ᱟᱬᱜᱚ ᱦᱩᱭᱩᱜᱼᱟ᱾ ᱩᱱᱠᱩᱣᱟᱜ ᱛᱤ ᱠᱮᱴᱮᱡ ᱦᱩᱭᱩᱜᱼᱟ᱾ ᱟᱯᱮ ᱵᱟᱝ ᱠᱟᱛᱮ ᱨᱮᱦᱚᱸ ᱟᱯᱮ ᱟᱞᱚᱯᱮ ᱞᱟᱹᱭᱟ ᱢᱟ ᱡᱮ ᱢᱚᱱᱮᱭᱟ ᱵᱟᱹᱜᱤ ᱦᱚᱴᱚ ᱟᱞᱮ ᱦᱚᱸ᱾ ᱢᱤᱫᱴᱮᱱ ᱠᱟᱛᱷᱟ ᱜᱮ ᱞᱟᱹᱭ ᱦᱩᱭᱩᱜ ᱠᱟᱱᱟ, ᱱᱚᱣᱟ ᱫᱚ ᱟᱯᱮ ᱞᱟᱹᱜᱤᱫ ᱫᱚ ᱵᱟᱝ, ᱱᱚᱣᱟ ᱫᱚ ᱥᱟᱶᱛᱟ ᱞᱟᱹᱜᱤᱫ ᱠᱟᱱᱟ, ᱥᱟᱶᱛᱟ ᱡᱤᱱᱤᱥ ᱠᱟᱱᱟ᱾ ᱱᱩᱠᱩ ᱫᱚ ᱱᱚᱣᱟ ᱠᱚ ᱵᱚᱛᱚᱨᱚᱜ ᱠᱟᱱᱟ, ᱵᱷᱟᱵᱽᱱᱟᱜ ᱠᱟᱱᱟ ᱠᱚ ᱡᱮ ᱟᱵᱚ ᱫᱚ ᱡᱮᱢᱚᱱ ᱢᱤᱫᱴᱮᱱ ᱧᱩᱛᱩᱢ ᱪᱷᱟᱲᱟᱣ ᱠᱟᱱᱟ, ᱪᱷᱟᱲᱟᱣ ᱠᱟᱱᱟ᱾ ᱟᱠᱚ ᱠᱚ ᱞᱟᱹᱭᱫᱟ ᱯᱟᱹᱴᱷᱩᱣᱟᱹ ᱥᱮᱢᱞᱮᱫ ᱫᱚ ᱧᱩᱛᱩᱢ ᱫᱚ ᱵᱟᱝ ᱪᱷᱟᱲᱟᱣ ᱠᱟᱱᱟ᱾ ᱵᱟᱝ ᱪᱷᱟᱲᱟᱣ ᱦᱩᱭ ᱠᱟᱱᱟ, ᱢᱮᱱᱠᱷᱟᱱ ᱠᱤᱱᱛᱩ ᱟᱯᱮᱭᱟᱜ ᱫᱟᱱᱟᱝ, ᱢᱟᱱᱮ ᱛᱟᱭᱚᱢ ᱨᱮ, ᱟᱯᱮ ᱟᱯᱮᱭᱟᱜ ᱛᱟᱭᱚᱢ ᱨᱮ ᱡᱮ ᱢᱟᱲᱟᱝ ᱫᱟᱲᱮ ᱢᱮᱱᱟᱜᱼᱟ, ᱚᱱᱟ ᱫᱚ ᱯᱨᱚᱥᱟᱥᱚᱱ ᱠᱚ ᱵᱟᱲᱟᱭᱟ᱾ ᱠᱟᱛᱷᱟ ᱫᱚ ᱱᱚᱣᱟ᱾ ᱤᱱᱟᱹ ᱠᱷᱟᱱ ᱜᱮ ᱯᱨᱚᱥᱟᱥᱚᱱ ᱠᱚ ᱵᱟᱲᱟᱭᱟ ᱡᱮ ᱱᱚᱣᱟ ᱛᱟᱭᱱᱚᱢ ᱨᱮ ᱢᱮᱱᱟᱜ ᱜᱮᱭᱟ᱾ ᱥᱮ ᱱᱚᱜᱼᱚᱭ ᱡᱮ ᱠᱚᱯᱤ ᱴᱩ ᱯᱮ ᱮᱢᱮᱫ ᱫᱚ ᱯᱨᱚᱥᱟᱥᱚᱱ ᱥᱟᱶᱛᱮ, ᱡᱮ ᱡᱮᱞᱟ ᱯᱟᱨᱜᱟᱱᱟ, ᱠᱚᱯᱤ ᱴᱩ ᱡᱮᱞᱟ ᱯᱟᱨᱜᱟᱱᱟ, ᱠᱚᱯᱤ ᱴᱩ ᱡᱤᱨᱟᱹ ᱡᱮᱞᱟ ᱯᱟᱨᱜᱟᱱᱟ, ᱟᱨ ᱢᱤᱫᱴᱮᱱ ᱡᱩᱴᱤᱡᱟᱜ ᱯᱮ ᱠᱚᱯᱤ ᱴᱩ ᱡᱮᱱᱟᱨᱮᱞ ᱥᱮᱠᱨᱮᱴᱟᱨᱤ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ᱾ ᱱᱚᱜᱼᱚᱭ ᱡᱮ ᱡᱚᱠᱷᱚᱱ ᱛᱟᱦᱮᱱᱟ, ᱱᱩᱠᱩ ᱠᱚ ᱧᱮᱞᱟ᱾ ᱤᱱᱟᱹ ᱠᱷᱟᱱ ᱜᱮ ᱩᱱᱠᱩ ᱠᱚ ᱵᱟᱲᱟᱭᱟ ᱡᱮ ᱩᱱᱠᱩᱣᱟᱜ ᱟᱹᱭᱩᱨ ᱥᱩᱛᱩᱜ ᱛᱮᱜᱮ ᱱᱩᱠᱩ ᱠᱚ ᱢᱟᱲᱟᱝ ᱠᱟᱱᱟ᱾ ᱟᱯᱮ ᱵᱚᱛᱚᱨ ᱨᱮᱭᱟᱜ ᱫᱚ ᱪᱮᱫ ᱦᱚᱸ ᱵᱟᱹᱱᱩᱜᱼᱟ᱾ ᱟᱞᱮ ᱫᱚ ᱟᱯᱮ ᱥᱚᱸᱜᱮ ᱟᱯᱮ ᱡᱮ ᱦᱤᱞᱳᱜ ᱯᱮ ᱛᱟᱦᱮᱱᱟ, ᱯᱩᱨᱟᱹᱴᱟ ᱜᱮᱛᱚ ᱞᱮ ᱛᱟᱦᱮᱱᱟ ᱟᱞᱮ ᱦᱚᱸ, ᱦᱮᱸ ᱥᱮ? ᱚᱱᱟᱛᱮ ᱟᱯᱮᱭᱟᱜ ᱩᱱᱟᱹᱜ ᱵᱷᱟᱵᱽᱱᱟ ᱨᱮᱱᱟᱜ, ᱫᱩᱠᱚᱜ ᱨᱮᱱᱟᱜ ᱪᱮᱫ ᱦᱚᱸ ᱵᱟᱝ ᱠᱟᱱᱟ᱾ ᱟᱨ ᱦᱟᱭᱞᱟᱭᱤᱴ ᱫᱚ ᱚᱴᱳᱢᱮᱴᱤᱠ ᱜᱮ ᱦᱟᱭᱞᱟᱭᱤᱴᱚᱜᱼᱟ, ᱠᱟᱹᱢᱤ ᱦᱚᱸ ᱠᱟᱹᱢᱤ ᱨᱟᱠᱟᱵ ᱛᱟᱯᱮᱭᱟ᱾ ᱦᱮᱸ ᱥᱮ? ᱟᱨ ᱪᱮᱫ ᱪᱮᱫ ᱛᱮᱱᱟᱜ ᱢᱮᱱᱟᱜ ᱛᱟᱵᱚᱱᱟ? ᱜᱚᱢᱠᱮ, ᱱᱤᱛ ᱠᱷᱚᱱᱟᱜ ᱜᱮ ᱵᱟᱥ ᱵᱟᱹᱱᱩᱜ᱾ ᱱᱤᱭᱟᱹ ᱫᱷᱟᱣ ᱫᱚ ᱱᱤᱭᱟᱹ ᱫᱷᱟᱣ ᱫᱚ ᱛᱤᱱᱟᱹᱜ ᱨᱮ? ᱱᱤᱭᱟᱹ ᱫᱷᱟᱣ ᱛᱟᱭᱚᱢ ᱫᱚ᱾ ᱛᱟᱦᱚᱞᱮ ᱟᱫᱚ ᱞᱟᱹᱭ ᱛᱟᱞᱟᱝ ᱢᱮ, ᱟᱫᱚ ᱡᱟᱦᱟᱸ ᱚᱱᱠᱟᱱᱟᱜ ᱵᱟᱹᱱᱩᱜ ᱟᱱᱟ? ᱵᱟᱹᱱᱩᱜ ᱟᱱᱟ? ᱟᱪᱪᱷᱟ, ᱜᱚᱢᱠᱮ, ᱦᱮᱸ᱾ ᱟᱧ ᱢᱮᱱᱮᱫ ᱛᱟᱦᱮᱱᱟ, ᱠᱷᱟᱹᱞᱤ ᱢᱟᱱᱮ ᱡᱷᱟᱲᱜᱨᱟᱢ ᱡᱮᱞᱟ ᱥᱩᱢᱩᱝ ᱥᱮ ᱡᱩᱫᱤ ᱟᱨᱚ ᱡᱟᱦᱟᱸᱭ ᱢᱮᱫᱽᱱᱤᱯᱩᱨ ᱨᱮ ᱥᱟᱶᱛᱮ ᱵᱟᱸᱠᱩᱲᱟ ᱟᱨᱚ ᱢᱮᱱᱟᱜ ᱠᱚᱣᱟ ᱥᱮ, ᱩᱱᱠᱩ ᱠᱚ ᱡᱩᱫᱤ ᱜᱚᱢᱠᱮ ᱠᱚ ᱢᱤᱫᱴᱟᱝ ᱵᱟᱨᱭᱟ ᱞᱟᱹᱭ ᱠᱚᱣᱟ ᱥᱮ? ᱦᱮᱸ, ᱜᱟᱱᱚᱜ ᱜᱮᱭᱟ ᱚᱱᱟ ᱦᱚᱸ᱾ ᱜᱚᱢᱠᱮ ᱠᱚᱫᱚ ᱟᱵᱚ ᱥᱟᱨᱟ ᱵᱷᱟᱨᱚᱛ ᱵᱚᱨᱥᱚ ᱠᱷᱚᱱᱟᱜ ᱵᱚᱱ ᱞᱟᱹᱭ ᱟᱠᱚᱣᱟ, ᱡᱟᱦᱟᱸᱭ ᱠᱚ ᱦᱤᱡᱩᱜ ᱟᱨ ᱵᱟᱠᱚ ᱦᱤᱡᱩᱜ, ᱞᱟᱹᱭ ᱛᱮᱫᱚ ᱵᱟᱵᱚᱱ ᱠᱚᱢᱚᱜᱼᱟ᱾ ᱢᱮᱱᱠᱷᱟᱱ ᱚᱸᱰᱮ ᱠᱷᱚᱱᱟᱜ ᱢᱟᱥ ᱟᱹᱜᱩ ᱫᱚ ᱢᱤᱫᱴᱮᱱ, ᱢᱟᱱᱮ, ᱚᱨᱛᱷᱚ ᱥᱚᱢᱯᱚᱱᱱᱚ ᱟᱵᱚ ᱴᱷᱮᱱ ᱚᱱᱠᱟᱱᱟᱜ ᱠᱮᱴᱮᱡ ᱵᱟᱹᱱᱩᱜᱼᱟ᱾ ᱢᱟᱥ ᱫᱚ ᱵᱟᱝ, ᱞᱟᱹᱭ ᱯᱟᱦᱴᱟ ᱜᱤᱫᱽᱨᱟᱹ᱾ ᱦᱮᱸ, ᱟᱵᱚᱣᱟᱜ ᱞᱟᱹᱭ ᱞᱮᱠᱟᱱᱟᱜ ᱡᱟᱦᱟᱸ ᱫᱟᱲᱮ ᱠᱟᱱ ᱛᱟᱵᱚᱱᱟ, ᱚᱱᱟ ᱫᱚᱵᱚᱱ ᱞᱟᱹᱭᱟ᱾ ᱟᱯᱮ ᱠᱚ ᱡᱟᱦᱟᱸᱭ ᱠᱚᱵᱚᱱ ᱴᱷᱟᱹᱣᱠᱟᱹ ᱟᱠᱟᱫ ᱠᱚᱣᱟ, ᱩᱱᱠᱩ ᱠᱚᱵᱚᱱ ᱞᱟᱹᱭ ᱟᱠᱚᱣᱟ᱾ ᱱᱚᱣᱟ ᱥᱟᱶᱛᱟ ᱨᱮᱱᱟᱜ ᱱᱚᱣᱟ ᱢᱟᱨᱟᱝ ᱢᱚᱦᱚᱛ ᱠᱟᱹᱢᱤ ᱠᱟᱱᱟ, ᱱᱚᱣᱟ ᱨᱮ ᱚᱠᱚᱭ ᱦᱚᱸ ᱤᱜᱳ ᱫᱚᱦᱚ ᱨᱮᱱᱟᱜ ᱞᱟᱹᱠᱛᱤ ᱵᱟᱹᱱᱩᱜᱼᱟ᱾ ᱱᱚᱰᱮ ᱦᱮᱡ ᱠᱟᱛᱮ ᱡᱩᱫᱤ ᱟᱭᱟᱜ ᱵᱟᱨ ᱠᱟᱛᱷᱟ ᱡᱩᱫᱤ ᱟᱡ ᱢᱚᱛ ᱮ ᱯᱨᱚᱠᱟᱥ ᱫᱟᱲᱮᱭᱟᱜᱼᱟ, ᱱᱚᱣᱟ ᱢᱟ ᱟᱵᱚ ᱠᱚᱣᱟᱜ ᱥᱟᱱᱟᱢ ᱠᱚᱣᱟᱜ, ᱢᱟᱱᱮ, ᱨᱟᱹᱥᱠᱟᱹ ᱨᱮᱱᱟᱜ ᱠᱟᱛᱷᱟ ᱠᱟᱱᱟ᱾ ᱟᱫᱚ ᱡᱟᱦᱟᱸ ᱠᱷᱚᱱᱟᱜ ᱜᱮ ᱦᱮᱡ ᱦᱚᱪᱚᱣᱟᱭ, ᱚᱠᱚᱭ ᱜᱚᱢᱠᱮᱭᱟᱜ ᱦᱚᱸ ᱱᱚᱰᱮ ᱡᱮ ᱵᱷᱤᱱᱱᱚ ᱢᱤᱫᱴᱮᱱ ᱩᱭᱦᱟᱹᱨ ᱵᱷᱟᱵᱽᱱᱟ ᱛᱟᱦᱮᱱᱟ, ᱱᱚᱝᱠᱟᱱᱟᱜ ᱩᱭᱦᱟᱹᱨ ᱵᱷᱟᱵᱽᱱᱟ ᱫᱚ ᱵᱟᱹᱱᱩᱜᱼᱟ᱾ ᱟᱨ ᱵᱟᱹᱲᱤᱡ ᱪᱤᱱᱛᱟᱹ ᱵᱷᱟᱵᱽᱱᱟ ᱟᱵᱚ ᱠᱚ ᱛᱟᱞᱟᱨᱮ ᱥᱤᱨᱡᱟᱹᱣ ᱦᱚᱪᱚ ᱨᱮᱱᱟᱜ ᱞᱟᱹᱠᱛᱤ ᱜᱮ ᱵᱟᱝ ᱠᱟᱱᱟ᱾ ᱡᱮ ᱱᱩᱭ ᱵᱟᱵᱚᱱ ᱦᱚᱦᱚᱣᱟᱫᱮᱭᱟ, ᱦᱟᱹᱱᱤ ᱵᱟᱵᱚᱱ ᱦᱚᱦᱚᱣᱟᱫᱮᱭᱟ, ᱱᱩᱭ ᱪᱮᱫᱟᱜ ᱵᱟᱵᱚᱱ ᱦᱚᱦᱚᱣᱟᱫᱮᱭᱟ, ᱱᱚᱣᱟ ᱩᱭᱦᱟᱹᱨ ᱵᱷᱟᱵᱽᱱᱟ ᱨᱮᱱᱟᱜ ᱞᱟᱹᱠᱛᱤ ᱜᱮ ᱵᱟᱹᱱᱩᱜᱼᱟ᱾ ᱟᱵᱚ ᱡᱩᱫᱤ ᱵᱚᱱ ᱢᱚᱱᱮᱭᱮᱫᱟ ᱟᱵᱚ ᱯᱟᱹᱴᱷᱩᱣᱟᱹ ᱠᱚ ᱯᱟᱦᱴᱟ ᱥᱮᱫ ᱠᱷᱚᱱᱟᱜ ᱡᱮ ᱱᱩᱭ ᱢᱤᱫ ᱫᱷᱟᱣ ᱵᱚᱱ ᱞᱟᱹᱭᱟᱭ ᱜᱮ ᱛᱟᱦᱮᱸᱫ, ᱞᱟᱹᱭ ᱛᱟᱵᱚᱱ ᱯᱮ᱾ ᱞᱟᱹᱭ ᱛᱟᱵᱚᱱ ᱯᱮ᱾ ᱟᱨᱦᱚᱸ ᱱᱚᱣᱟ ᱛᱟᱞᱟᱨᱮ ᱠᱟᱹᱡ ᱟᱯᱷᱤᱞ ᱠᱚ ᱟᱨᱦᱚᱸ ᱠᱟᱹᱡ